ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮ ᱡᱟᱦᱟᱸ ᱠᱟᱛᱷᱟᱧ ᱞᱟᱹᱭ ᱞᱟᱹᱜᱤᱫ, ᱚᱱᱟ ᱟᱸᱡᱚᱢ ᱛᱮᱫᱚ ᱡᱷᱚᱛᱚ ᱦᱚᱲ ᱜᱮ ᱤᱢᱯᱚᱥᱤᱵᱚᱞ ᱜᱮᱠᱚ ᱞᱟᱹᱭᱟ᱾ ᱞᱟᱹᱭᱟ ᱠᱚ, ᱱᱚᱣᱟ ᱫᱚ ᱚᱥᱚᱢᱵᱷᱚᱵ ᱜᱮᱭᱟ, ᱱᱚᱣᱟ ᱠᱟᱹᱢᱤ ᱫᱚ ᱵᱟᱭ ᱜᱟᱱᱚᱜᱼᱟ᱾ ᱥᱟᱹᱨᱤ ᱠᱟᱛᱷᱟ ᱜᱮ, ᱟᱞᱮ ᱴᱚᱞᱟ ᱨᱮᱱ ᱦᱚᱲ ᱦᱚᱸ ᱚᱱᱠᱟ ᱜᱮᱠᱚ ᱞᱟᱹᱭᱮᱫ ᱛᱟᱦᱮᱸᱜᱼᱟ᱾ ᱢᱮᱱᱠᱷᱟᱱ ᱤᱧ ᱦᱚᱸ ᱵᱟᱹᱧ ᱵᱟᱰᱟᱭᱟ ᱚᱱᱟ ᱫᱚ ᱯᱚᱥᱤᱵᱚᱞᱚᱜᱼᱟ ᱥᱮ ᱵᱟᱝᱟ, ᱢᱮᱱᱠᱷᱟᱱ ᱪᱷᱩᱴᱟᱹᱣ ᱨᱮ ᱢᱮᱱᱟᱜ ᱠᱟᱫᱤᱧᱟ᱾ ᱤᱧ ᱥᱩᱢᱩᱝ ᱫᱚ ᱵᱟᱝᱟ, ᱟᱞᱮ ᱴᱚᱞᱟ ᱨᱮᱱ ᱡᱮᱛᱠᱤ ᱥᱟᱱᱛᱟᱲ ᱦᱚᱲ ᱡᱷᱚᱛᱚ ᱦᱚᱲ ᱪᱷᱩᱴᱟᱹᱣ ᱨᱮ ᱢᱮᱱᱟᱜ ᱠᱟᱜ ᱞᱮᱭᱟ᱾ ᱪᱷᱩᱴᱟᱹᱣ ᱫᱚ ᱱᱚᱣᱟ ᱠᱷᱟᱹᱛᱤᱨ, ᱢᱤᱫᱴᱟᱝ ᱥᱚᱲᱚᱠ, ᱟᱹᱰᱤ ᱥᱮᱫᱟᱭᱟᱜ ᱥᱚᱲᱚᱠ, 50-60 ᱵᱚᱪᱷᱚᱨ ᱦᱩᱭᱩᱜᱼᱟ ᱥᱮ ᱚᱱᱟ ᱠᱷᱚᱡ ᱡᱟᱹᱥᱛᱤ ᱜᱮ ᱦᱩᱭᱩᱜᱼᱟ᱾ ᱚᱱᱟ ᱥᱚᱲᱚᱠ ᱪᱮᱛᱟᱱ ᱨᱮ ᱱᱤᱛᱚᱜ ᱪᱷᱟᱹᱛᱤᱠ ᱠᱚᱠᱚ ᱚᱲᱟᱜ ᱯᱮᱨᱮᱡ ᱠᱟᱜᱼᱟ᱾ ᱚᱱᱟ ᱫᱚ ᱟᱞᱮ ᱴᱚᱞᱟ ᱨᱮᱱᱟᱜ ᱥᱚᱲᱚᱠ ᱠᱟᱱᱟ, ᱴᱚᱞᱟ ᱵᱷᱤᱛᱤᱨ ᱛᱮ ᱚᱱᱟ ᱥᱚᱲᱚᱠ ᱫᱚ ᱪᱟᱞᱟᱣ ᱞᱮᱱᱟ᱾ ᱟᱫᱚ ᱢᱮᱯ ᱨᱮ ᱡᱚᱠᱷᱚᱱ ᱞᱮ ᱧᱮᱞᱮᱜᱼᱟ, ᱱᱚᱝᱠᱟᱛᱮ ᱢᱤᱫᱴᱟᱝ ᱥᱚᱲᱚᱠ ᱛᱟᱦᱮᱸ ᱠᱟᱱᱟ᱾ ᱥᱮᱫᱟᱭ ᱦᱟᱯᱲᱟᱢ ᱠᱚᱞᱮ ᱠᱩᱞᱤᱭᱮᱫ ᱠᱚᱣᱟ, ᱡᱟᱦᱟᱸᱭ ᱠᱚ ᱵᱟᱧᱪᱟᱣ ᱢᱮᱱᱟᱜ ᱠᱚᱣᱟ, ᱩᱱᱠᱩ ᱠᱚ ᱞᱟᱹᱭᱮᱜᱼᱟ, ᱦᱳᱭ, ᱱᱚᱝᱠᱟᱛᱮ ᱢᱤᱫᱴᱟᱝ ᱥᱚᱲᱚᱠ ᱛᱟᱦᱮᱸ ᱠᱟᱱᱟ᱾ ᱟᱫᱚ ᱚᱠᱟᱭᱮᱱᱟ ᱚᱱᱟ ᱥᱚᱲᱚᱠ? ᱞᱟᱹᱭᱮᱫ ᱠᱚ, ᱟᱞᱮ ᱢᱟ ᱚᱱᱟ ᱥᱚᱲᱚᱠ ᱪᱮᱛᱟᱱ ᱨᱮ ᱡᱚᱠᱷᱚᱱ ᱱᱩᱠᱩ ᱪᱷᱟᱹᱛᱤᱠ ᱠᱚᱠᱚ ᱚᱲᱟᱜ ᱠᱮᱜᱼᱟ, ᱟᱞᱮ ᱵᱟᱞᱮ ᱫᱟᱲᱮ ᱞᱮᱱᱟ ᱪᱷᱟᱹᱛᱤᱠ ᱥᱟᱞᱟᱜ᱾ ᱚᱱᱟ ᱠᱷᱟᱹᱛᱤᱨ ᱱᱤᱛ ᱨᱤᱱ ᱡᱩᱣᱟᱹᱱ ᱠᱚ ᱟᱞᱮ ᱦᱟᱸᱜ ᱞᱮ ᱪᱷᱩᱴᱟᱹᱣ ᱟᱠᱟᱱᱟ ᱚᱱᱟ ᱥᱚᱲᱚᱠ ᱚᱰᱚᱠ ᱵᱟᱠᱷᱨᱟ᱾ ᱟᱹᱰᱤ ᱥᱮᱫᱟᱭᱟᱜ ᱥᱚᱲᱚᱠ ᱠᱟᱱᱟ, ᱵᱨᱤᱴᱤᱥ ᱟᱢᱚᱞ ᱨᱮᱱᱟᱜ ᱥᱚᱲᱚᱠ ᱥᱮ ᱤᱱᱟᱹ ᱩᱱ ᱡᱚᱠᱷᱟᱜ, ᱚᱱᱟ ᱠᱷᱚᱡ ᱢᱟᱲᱟᱝ ᱨᱮᱱᱟᱜ ᱥᱚᱲᱚᱠ ᱠᱟᱱᱟ, ᱚᱱᱟ ᱫᱚ ᱦᱟᱸᱜ ᱵᱟᱹᱧ ᱵᱟᱲᱟᱭᱟ ᱛᱤᱱᱟᱹᱜ ᱥᱮᱫᱟᱭ ᱨᱮᱱᱟᱜ, ᱠᱤᱱᱛᱩ ᱦᱟᱯᱲᱟᱢ ᱠᱚᱠᱚ ᱞᱟᱹᱭᱟ ᱛᱟᱦᱮᱸ ᱠᱟᱱᱟ ᱢᱤᱫᱴᱟᱝ, ᱢᱮᱱᱠᱷᱟᱱ ᱟᱞᱮ ᱫᱚ ᱵᱟᱞᱮ ᱫᱟᱲᱮ ᱞᱮᱱᱟ᱾ ᱚᱱᱟ ᱢᱟᱲᱟᱝ ᱠᱷᱚᱡ ᱜᱮ ᱱᱩᱠᱩ ᱫᱚᱠᱚ ᱮᱥᱮᱫ ᱤᱫᱤ ᱠᱟᱜᱼᱟ᱾ ᱚᱸᱰᱮ ᱪᱮᱫ ᱠᱚ ᱪᱤᱠᱟᱹ ᱠᱟᱜᱼᱟ ᱚᱱᱟ ᱥᱚᱲᱚᱠ ᱪᱮᱛᱟᱱ ᱨᱮ? ᱪᱷᱟᱹᱛᱤᱠ ᱠᱚ ᱚᱠᱟ ᱠᱚᱨᱮ ᱠᱷᱚᱡ ᱠᱚ ᱦᱮᱡ ᱮᱱᱛᱮ, ᱚᱱᱟ ᱢᱟ ᱡᱚᱝᱜᱚᱞ ᱡᱚᱢᱤ ᱠᱟᱱᱟ, ᱟᱫᱚ ᱥᱚᱨᱠᱟᱨᱟᱜ ᱡᱟᱭᱜᱟ ᱦᱤᱥᱟᱹᱵ ᱛᱮ ᱚᱱᱟ ᱠᱚᱨᱮ ᱫᱚᱠᱚ ᱚᱲᱟᱜ ᱠᱮᱜᱼᱟ᱾ ᱢᱩᱪᱟᱹᱫ ᱨᱮ ᱚᱱᱟ ᱥᱚᱲᱚᱠ ᱫᱚ ᱯᱩᱨᱟᱹ ᱠᱚ ᱵᱞᱚᱠ ᱠᱮᱜᱼᱟ, ᱮᱴᱮᱫ ᱮᱥᱮᱫ ᱠᱮᱜᱼᱟ ᱠᱚ, ᱯᱩᱨᱟᱹ ᱠᱚ ᱚᱲᱟᱜ ᱩᱛᱟᱹᱨ ᱠᱮᱜᱼᱟ ᱟᱨ ᱠᱚ ᱵᱟᱹᱫ ᱠᱮᱜᱼᱟ ᱚᱱᱟ ᱥᱚᱲᱚᱠ ᱫᱚ᱾ ᱵᱟᱹᱫ ᱠᱮᱜᱼᱟ ᱠᱚ ᱡᱚᱠᱷᱚᱱ, ᱚᱠᱟ ᱥᱮᱱ ᱛᱮ ᱦᱚᱲ ᱠᱚ ᱥᱮᱱᱚᱜᱼᱟ? ᱟᱨ ᱢᱤᱫ ᱯᱟᱥᱴᱟ ᱛᱮ ᱥᱚᱲᱚᱠ ᱛᱟᱦᱮᱸ ᱠᱟᱱᱟ, ᱚᱱᱠᱟ ᱛᱮᱠᱚ ᱟᱹᱪᱩᱨᱮᱱᱟ᱾ ᱟᱨ ᱢᱤᱫᱴᱟᱝ ᱟᱞᱮᱭᱟᱜ ᱡᱟᱭᱜᱟ ᱜᱮ ᱢᱤᱫᱴᱟᱝ ᱛᱟᱦᱮᱸ ᱠᱟᱱᱟ ᱯᱞᱚᱴ, ᱛᱚ ᱚᱱᱟ ᱯᱞᱚᱴ ᱫᱚ ᱟᱨ ᱢᱤᱫᱴᱟᱝ ᱢᱮᱱ ᱨᱳᱰ ᱥᱟᱞᱟᱜ ᱫᱚ ᱥᱩᱨ ᱧᱚᱜ ᱨᱮ ᱛᱟᱦᱮᱸ ᱠᱟᱱᱟ᱾ ᱟᱫᱚ ᱱᱚᱣᱟ ᱟᱹᱛᱩ ᱨᱮᱱᱟᱜ ᱥᱚᱲᱚᱠ ᱫᱚ ᱚᱱᱟ ᱟᱞᱮᱭᱟᱜ ᱯᱞᱚᱴ ᱥᱮᱱ ᱛᱮ ᱟᱫᱚ ᱠᱚ ᱩᱰᱩᱠᱮᱱᱟ᱾ ᱡᱩᱫᱤ ᱠᱚ ᱩᱰᱩᱠᱮᱱᱟ, ᱴᱷᱤᱠ ᱜᱮᱭᱟ, ᱱᱤᱛ ᱡᱚᱠᱷᱚᱱ ᱟᱞᱮ ᱞᱮ ᱵᱟᱲᱟᱭ ᱠᱮᱜᱼᱟ ᱱᱚᱣᱟ ᱫᱚ ᱟᱞᱮᱭᱟᱜ ᱯᱞᱚᱴ ᱠᱟᱱᱟ, ᱱᱚᱝᱠᱟ ᱛᱮᱠᱚ ᱩᱰᱩᱠᱚᱜ ᱠᱟᱱ ᱛᱟᱦᱮᱸᱜᱼᱟ, ᱱᱚᱣᱟ ᱫᱚ ᱜᱚᱲᱚᱢ ᱦᱟᱲᱟᱢ ᱛᱟᱠᱚ ᱠᱚ ᱟᱲᱟᱜ ᱞᱮᱜᱼᱟ᱾ ᱟᱫᱚ ᱟᱞᱮ ᱨᱮᱱ ᱱᱤᱛ ᱠᱚ ᱡᱷᱚᱛᱚ ᱚᱱᱟ ᱫᱚᱞᱮ ᱮᱴᱮᱫ ᱠᱮᱜᱼᱟ, ᱟᱞᱮᱭᱟᱜ ᱡᱟᱭᱜᱟ ᱫᱚ ᱯᱩᱨᱟᱹ ᱞᱮ ᱮᱴᱮᱫ ᱠᱮᱜᱼᱟ᱾ ᱮᱴᱮᱫ ᱠᱮᱫ ᱠᱷᱟᱱ ᱞᱮ ᱱᱤᱛᱚᱜ ᱦᱚᱨ ᱯᱩᱨᱟᱹ ᱵᱚᱱᱫ ᱮᱱᱟ, ᱚᱠᱟ ᱥᱮᱱ ᱛᱮ ᱦᱚᱲ ᱠᱚ ᱥᱮᱱᱚᱜᱼᱟ? ᱚᱱᱟ ᱠᱷᱟᱹᱛᱤᱨ ᱞᱮ ᱪᱷᱩᱴᱟᱹᱣ ᱮᱱᱟ ᱚᱱᱟ ᱢᱟᱨᱮ ᱥᱚᱲᱚᱠ ᱚᱰᱚᱠ ᱵᱟᱠᱷᱨᱟ᱾ ᱚᱱᱟ ᱢᱟᱨᱮ ᱥᱚᱲᱚᱠ ᱚᱠᱟ ᱛᱚᱯᱟ ᱟᱠᱟᱱᱟ 50-60 ᱵᱚᱪᱷᱚᱨ ᱞᱟᱦᱟ ᱨᱮᱱᱟᱜ ᱥᱚᱲᱚᱠ, ᱪᱮᱫ ᱞᱮ ᱪᱤᱠᱟᱹ ᱠᱮᱜᱼᱟ? ᱯᱩᱭᱞᱩ ᱥᱤᱫᱷᱟᱹ ᱞᱮ ᱪᱟᱞᱟᱣᱮᱱᱟ ᱠᱚᱞᱮᱠᱴᱚᱨ ᱴᱷᱮᱡ᱾ ᱠᱚᱞᱮᱠᱴᱚᱨ ᱢᱤᱫᱴᱟᱝ ᱚᱞ ᱠᱟᱛᱮ ᱞᱮ ᱮᱢᱟ ᱫᱮᱭᱟ, ᱱᱚᱝᱠᱟ ᱱᱚᱝᱠᱟ ᱟᱹᱰᱤ ᱥᱮᱫᱟᱭ ᱥᱚᱲᱚᱠ ᱪᱮᱛᱟᱱ ᱨᱮ ᱱᱤᱛᱚᱜ ᱪᱷᱟᱹᱛᱤᱠ ᱠᱚ ᱦᱮᱡ ᱠᱟᱛᱮ ᱠᱚ ᱚᱲᱟᱜ ᱯᱮᱨᱮᱡ ᱠᱟᱜᱼᱟ, ᱟᱞᱮ ᱚᱱᱟ ᱥᱚᱲᱚᱠ ᱛᱟᱞᱮ ᱫᱚᱨᱠᱟᱨ᱾ ᱠᱚᱞᱮᱠᱴᱚᱨᱮ ᱞᱟᱹᱭᱮᱜᱼᱟᱭ, ᱴᱷᱤᱠ ᱜᱮᱭᱟ, ᱤᱧ ᱟᱞᱮᱭᱟᱜ ᱥᱤᱥᱴᱮᱢ ᱤᱫᱤ ᱠᱟᱛᱮᱫ ᱦᱟᱸᱜ ᱤᱧ ᱠᱟᱹᱢᱤᱭᱮᱫᱼᱟ, ᱟᱯᱮ ᱪᱟᱞᱟᱜ ᱯᱮ᱾ ᱤᱱᱟᱹ ᱯᱚᱨᱮ ᱠᱚᱞᱮᱠᱴᱚᱨ ᱢᱤᱫᱴᱮᱡ ᱪᱤᱴᱷᱤ ᱚᱞ ᱠᱮᱜᱼᱟᱭ, ᱚᱠᱚᱭ ᱦᱟᱸᱰᱮ ᱛᱚᱦᱥᱤᱞᱫᱟᱨ, ᱢᱟᱱᱮ ᱨᱟᱥᱜᱳᱵᱤᱱᱫᱯᱩᱨ ᱛᱚᱦᱥᱤᱞᱫᱟᱨ, ᱟᱞᱮᱭᱟᱜ ᱵᱞᱚᱠ ᱫᱚ ᱦᱩᱭᱩᱜ ᱠᱟᱱᱟ ᱨᱟᱥᱜᱳᱵᱤᱱᱫᱯᱩᱨ, ᱛᱚᱦᱥᱤᱞ ᱚᱯᱷᱤᱥ ᱦᱚᱸ ᱨᱟᱥᱜᱳᱵᱤᱱᱫᱯᱩᱨ᱾ ᱚᱸᱰᱮ ᱢᱤᱫᱴᱮᱡ ᱪᱤᱴᱷᱤ ᱦᱟᱸᱜ ᱮ ᱵᱷᱮᱡᱟ ᱠᱮᱜᱼᱟᱭ, ᱛᱚᱦᱥᱤᱞᱫᱟᱨ ᱮ ᱵᱷᱮᱡᱟ ᱟᱫᱮᱭᱟᱭ ᱟᱨᱟᱹᱭ, ᱟᱹᱨᱟᱹᱭ ᱵᱷᱮᱡᱟ ᱟᱫᱮᱭᱟᱭ ᱚᱱᱟ ᱪᱤᱴᱷᱤ᱾ ᱤᱱᱟᱹ ᱯᱚᱨᱮ ᱟᱹᱨᱟᱹᱭ ᱦᱮᱡ ᱠᱟᱛᱮ ᱮ ᱤᱱᱠᱩᱣᱟᱨᱤ ᱠᱮᱜᱼᱟᱭ, ᱤᱱᱠᱩᱣᱟᱨᱤ ᱠᱮᱜᱼᱟᱭ, ᱧᱮᱞ ᱠᱮᱜᱼᱟᱭ ᱥᱟᱹᱨᱤᱜᱮ ᱚᱲᱟᱜ ᱯᱮᱨᱮᱡ ᱠᱟᱜᱼᱟ ᱠᱚ ᱪᱷᱟᱹᱛᱤᱠ ᱠᱚ᱾ ᱤᱱᱟᱹ ᱯᱚᱨᱮ ᱟᱹᱨᱟᱹᱭ ᱢᱤᱫᱴᱮᱱ ᱪᱤᱴᱷᱤ ᱚᱞ ᱠᱮᱜᱼᱟᱭ ᱛᱚᱦᱥᱤᱞᱫᱟᱨ ᱴᱷᱮᱱ, ᱱᱚᱸᱰᱮ ᱫᱚ ᱟᱹᱰᱤ ᱜᱚᱱᱰᱚᱜᱳᱲᱤᱭᱟᱹ ᱡᱤᱱᱤᱥ ᱢᱮᱱᱟᱜ ᱠᱟᱜᱼᱟ᱾ ᱛᱟᱯᱚᱨᱮ ᱛᱚᱦᱥᱤᱞᱫᱟᱨ ᱟᱨᱦᱚᱸ ᱠᱚᱞᱮᱠᱴᱚᱨ ᱴᱷᱮᱱᱮ ᱵᱷᱮᱡᱟ ᱠᱮᱜᱼᱟ, ᱱᱚᱸᱰᱮ ᱱᱚᱝᱠᱟ ᱟᱠᱟᱱᱟ᱾ ᱠᱚᱞᱮᱠᱴᱚᱨ ᱚᱰᱟᱨ ᱮ ᱮᱢᱟᱜ ᱠᱚᱣᱟᱭ, ᱰᱤᱢᱟᱨᱠᱮᱥᱚᱱ ᱯᱮ ᱚᱱᱟ᱾ ᱟᱫᱚ ᱚᱱᱟ ᱰᱤᱢᱟᱨᱠᱮᱥᱚᱱ ᱵᱟᱠᱷᱨᱟ ᱰᱮᱴ ᱠᱚ ᱯᱷᱤᱠᱥ ᱠᱮᱜᱼᱟ, ᱱᱳᱴᱤᱥ ᱠᱚ ᱵᱷᱮᱡᱟᱣᱟᱫ ᱠᱚᱣᱟ ᱟᱞᱮ ᱟᱹᱛᱩ ᱨᱮ ᱡᱟᱦᱟᱸ ᱛᱤᱱᱟᱹᱜ ᱜᱮ ᱪᱷᱟᱹᱛᱤᱠ ᱠᱚ ᱛᱟᱦᱮᱸ ᱠᱟᱱᱟ ᱚᱱᱟ ᱥᱚᱲᱚᱠ ᱪᱮᱛᱟᱱ ᱨᱮ, ᱩᱱᱠᱩ ᱱᱳᱴᱤᱥ ᱠᱚ ᱵᱷᱮᱡᱟᱣᱟᱫ ᱠᱚᱣᱟ ᱟᱥᱚᱱᱛᱟ 5 ᱛᱟᱹᱨᱤᱠᱷ, 5 ᱛᱟᱹᱨᱤᱠᱷ ᱢᱮᱱᱫᱚ ᱛᱮᱦᱮᱧᱚᱜ, ᱛᱮᱦᱮᱧᱚᱜ ᱰᱤᱥᱮᱢᱵᱚᱨ 5 ᱛᱟᱹᱨᱤᱠᱷ, ᱛᱮᱦᱮᱧ ᱰᱤᱢᱟᱨᱠᱮᱥᱚᱱ ᱦᱩᱭᱩᱜᱼᱟ᱾ ᱚᱱᱟ ᱢᱟᱨᱮ ᱥᱚᱲᱚᱠ, ᱥᱮᱫᱟᱭ ᱡᱟᱦᱟᱸ ᱥᱚᱲᱚᱠ ᱵᱨᱤᱴᱤᱥ ᱟᱢᱚᱞ ᱠᱷᱚᱱ ᱛᱟᱦᱮᱸ ᱠᱟᱱᱟ, ᱱᱤᱛᱚᱜ ᱠᱚ ᱵᱟᱹᱫᱽ ᱵᱟᱹᱭᱦᱟᱹᱲ ᱠᱟᱜᱼᱟ ᱪᱷᱟᱹᱛᱤᱠ ᱠᱚ, ᱟᱨ ᱚᱱᱟ ᱥᱟᱞᱟᱜ ᱛᱮ ᱚᱲᱟᱜ ᱠᱚᱠᱚ ᱵᱮᱱᱟᱣ ᱯᱮᱨᱮᱡ ᱠᱟᱜᱼᱟ᱾ ᱛᱚ ᱚᱱᱟ ᱛᱮᱦᱮᱧ ᱰᱤᱢᱟᱨᱠᱮᱥᱚᱱ ᱦᱩᱭᱩᱜᱼᱟ ᱯᱨᱚᱥᱟᱥᱚᱱ ᱥᱟᱞᱟᱜ ᱛᱮ, ᱯᱨᱚᱥᱟᱥᱚᱱ ᱢᱮᱱᱫᱚ ᱯᱩᱞᱤᱥ ᱯᱨᱚᱥᱟᱥᱚᱱ ᱠᱚ ᱛᱟᱦᱮᱱᱟ᱾ ᱟᱫᱚ ᱦᱟᱸᱜ ᱛᱤᱱᱟᱹᱜ ᱠᱚ ᱥᱮᱴᱮᱨᱚᱜ ᱠᱟᱱᱟ ᱵᱟᱹᱧ ᱵᱟᱲᱟᱭᱟ, ᱢᱮᱱᱠᱷᱟᱱ ᱪᱤᱴᱷᱤ ᱢᱩᱛᱟᱵᱚᱠ ᱡᱟᱦᱟᱸ ᱪᱤᱴᱷᱤ ᱟᱞᱮ ᱴᱷᱮᱱ ᱱᱳᱴᱤᱥ ᱥᱮᱴᱮᱨ ᱠᱟᱣᱟᱫ ᱞᱮᱭᱟ ᱟᱹᱛᱩ ᱦᱚᱲ ᱴᱷᱮᱱ, ᱚᱞ ᱟᱠᱟᱱᱟ 5 ᱛᱟᱹᱨᱤᱠᱷ ᱦᱤᱞᱳᱜ ᱰᱤᱢᱟᱨᱠᱮᱥᱚᱱ ᱦᱩᱭᱩᱜᱼᱟ᱾ ᱚᱱᱟ ᱪᱤᱴᱷᱤ ᱠᱚᱧ ᱫᱮᱠᱷᱟᱣ ᱫᱟᱲᱮᱭᱟᱯᱮᱭᱟ᱾ 5 ᱛᱟᱹᱨᱤᱠᱷ ᱦᱤᱞᱳᱜ ᱰᱤᱢᱟᱨᱠᱮᱥᱚᱱ ᱦᱩᱭᱩᱜᱼᱟ, ᱚᱱᱟ ᱥᱟᱞᱟᱜ ᱛᱮ ᱯᱩᱞᱤᱥ ᱯᱨᱚᱥᱟᱥᱚᱱ ᱦᱚᱸᱞᱮ ᱫᱚᱨᱠᱟᱨ ᱟᱠᱚ ᱠᱟᱱᱟ᱾ ᱚᱱᱟ ᱫᱚ ᱦᱟᱸᱜ ᱟᱹᱨᱟᱹᱭ ᱦᱟᱸᱜ ᱮ ᱞᱟᱹᱭᱟᱫ ᱠᱚᱣᱟᱭ, ᱛᱚᱦᱥᱤᱞ ᱚᱯᱷᱤᱥ ᱨᱮ ᱡᱟᱱᱟᱣᱟᱫ ᱠᱚᱣᱟᱭ, ᱛᱚᱦᱥᱤᱞᱫᱟᱨ ᱨᱮ ᱪᱤᱴᱷᱤ ᱵᱷᱮᱡᱟ ᱟᱫᱮᱭᱟᱭ, ᱚᱠᱚᱭ ᱛᱷᱟᱱᱟ ᱛᱮ ᱵᱷᱮᱡᱟ ᱠᱮᱜᱼᱟᱭ᱾ ᱤᱱᱟᱹ ᱛᱟᱭᱚᱢ ᱟᱞᱮ ᱰᱟᱣᱩᱴ ᱞᱮ ᱵᱩᱡᱷᱟᱹᱣ ᱠᱮᱫ ᱠᱷᱟᱹᱛᱤᱨ ᱟᱨᱦᱚᱸ ᱵᱟᱹᱨᱯᱟᱫᱟ ᱮᱥᱯᱤ ᱚᱯᱷᱤᱥ ᱞᱮ ᱪᱟᱞᱟᱣ ᱞᱮᱱᱟ᱾ ᱮᱥᱯᱤ ᱚᱯᱷᱤᱥ ᱵᱚᱞᱚ ᱠᱟᱛᱮᱫ ᱮᱥᱯᱤ ᱥᱟᱨ ᱥᱟᱞᱟᱜ ᱞᱮ ᱧᱮᱯᱮᱞ ᱮᱱᱟ᱾ ᱮᱥᱯᱤ ᱥᱟᱨ ᱥᱟᱞᱟᱜ ᱧᱮᱯᱮᱞ ᱠᱟᱛᱮ ᱩᱱᱤ ᱡᱷᱚᱛᱚᱱᱟᱜ ᱠᱟᱛᱷᱟ ᱞᱮ ᱞᱟᱹᱭ ᱟᱫᱮ, ᱩᱱᱤ ᱞᱟᱹᱭᱮᱫᱼᱟ, "ᱴᱷᱤᱠ ᱜᱮᱭᱟ ᱛᱚᱵᱮ, ᱤᱧ ᱦᱚᱸ ᱛᱚᱵᱮ ᱟᱭᱟᱭᱥᱤ ᱯᱷᱳᱱ ᱠᱟᱛᱮ ᱤᱧ ᱞᱟᱹᱭᱟᱭ ᱠᱟᱱᱟ ᱟᱨ ᱵᱟᱝ ᱢᱮᱞ ᱢᱤᱫᱴᱟᱝ ᱤᱧ ᱵᱷᱮᱡᱟᱭ ᱠᱟᱱᱟ, ᱟᱯᱮ ᱟᱞᱚᱯᱮ ᱪᱤᱱᱛᱟᱹᱜᱼᱟ, ᱪᱮᱫ ᱦᱚᱸ ᱜᱚᱱᱰᱚᱜᱳᱞ ᱵᱟᱭ ᱦᱩᱭᱩᱜᱼᱟ᱾" ᱟᱫᱚ ᱟᱞᱮ ᱯᱩᱞᱤᱥ ᱯᱨᱚᱥᱟᱥᱚᱱ ᱢᱟᱜᱟᱣ ᱨᱮᱱᱟᱜ ᱠᱟᱛᱷᱟ ᱫᱚ ᱦᱩᱭᱩᱜ ᱠᱟᱱᱟ, ᱱᱚᱰᱮ ᱜᱚᱱᱰᱚᱜᱳᱞ ᱠᱚ ᱦᱩᱭ ᱫᱟᱲᱮᱭᱟᱜᱼᱟ, ᱟᱹᱰᱤ ᱥᱮᱫᱟᱭ ᱚᱲᱟᱜ ᱥᱮ, ᱥᱮᱫᱟᱭ ᱠᱷᱚᱡ ᱚᱲᱟᱜ ᱠᱚᱠᱚ ᱵᱮᱱᱟᱣ ᱠᱟᱜᱼᱟ, ᱩᱱᱠᱩ ᱞᱮ ᱚᱪᱚᱜ ᱦᱚᱪᱚ ᱠᱚ ᱞᱟᱹᱜᱤᱫ᱾ ᱟᱫᱚ ᱱᱚᱣᱟ ᱠᱟᱛᱷᱟ ᱟᱸᱡᱚᱢ ᱛᱮ ᱟᱹᱰᱤᱜᱟᱱ ᱟᱹᱛᱩ ᱦᱚᱲ ᱫᱚ, ᱚᱱᱟ ᱪᱷᱟᱹᱛᱤᱠ ᱴᱚᱞᱟ ᱨᱮᱱ ᱠᱚ ᱦᱩᱭᱮᱱ, ᱟᱞᱮ ᱥᱟᱱᱛᱟᱲ ᱴᱚᱞᱟ ᱨᱮᱱ ᱠᱚ ᱦᱩᱭᱮᱱ, ᱟᱹᱰᱤᱜᱟᱱ ᱫᱚ ᱦᱟᱯᱲᱟᱢ ᱠᱚᱠᱚ ᱞᱟᱹᱭᱮᱜᱼᱟ, ᱟᱞᱮ ᱠᱚᱞᱮ ᱪᱷᱩᱴᱟᱹᱣ ᱞᱮᱱᱟ ᱱᱚᱣᱟ ᱤᱫᱤ ᱠᱟᱛᱮᱫ, ᱟᱹᱰᱤᱜᱟᱱ ᱵᱟᱞᱮ ᱫᱟᱲᱮ ᱠᱟᱣᱟ᱾ ᱟᱯᱮ ᱯᱮ ᱫᱟᱲᱮᱭᱟᱜᱼᱟ ᱥᱮ ᱵᱟᱝᱟ, ᱚᱥᱚᱢᱵᱷᱚᱵ ᱜᱮᱞᱮ ᱵᱩᱡᱷᱟᱹᱣᱮᱜᱼᱟ᱾ ᱢᱟ ᱪᱷᱩᱴᱟᱹᱜ ᱯᱮ, ᱫᱟᱲᱮᱭᱟᱜᱼᱟ ᱯᱮ ᱥᱮ ᱵᱟᱝᱟ ᱟᱞᱮ ᱦᱚᱸ ᱵᱟᱞᱮ ᱞᱟᱹᱭ ᱫᱟᱲᱮᱭᱟᱜ ᱠᱟᱱᱟ᱾ ᱟᱫᱚ ᱚᱱᱟᱜᱮ ᱟᱞᱮ ᱦᱚᱸ ᱵᱟᱞᱮ ᱵᱟᱲᱟᱭᱟ ᱫᱟᱲᱮᱭᱟᱜᱼᱟ ᱞᱮ ᱥᱮ ᱵᱟᱝᱟ, ᱢᱮᱱᱠᱷᱟᱱ ᱤᱧ ᱢᱤᱫᱴᱟᱝ ᱠᱟᱛᱷᱟᱧ ᱞᱟᱹᱭᱟᱫ ᱠᱚᱣᱟ ᱟᱞᱮ ᱨᱮᱱ ᱠᱚᱲᱟ ᱠᱚ, ᱢᱤᱫᱴᱟᱝ ᱠᱟᱛᱷᱟ, ᱛᱤᱥ ᱨᱮᱦᱚᱸ ᱟᱹᱣᱨᱤ ᱞᱟᱹᱲᱦᱟᱹᱭ ᱠᱷᱚᱡ ᱫᱚ ᱢᱚᱭᱫᱟᱱ ᱵᱟᱹᱜᱤ ᱠᱟᱛᱮ ᱫᱚ ᱟᱞᱚᱢ ᱫᱟᱹᱲᱟ ᱵᱚᱭᱦᱟ᱾ ᱞᱟᱹᱲᱦᱟᱹᱭ ᱢᱮ, ᱡᱤᱛᱠᱟᱹᱨᱚᱜ ᱠᱟᱱᱟᱢ ᱥᱮ ᱦᱟᱨᱟᱜ ᱠᱟᱱᱟᱢ, ᱚᱱᱟ ᱫᱚ ᱛᱟᱭᱚᱢ ᱛᱮ ᱧᱮᱞ ᱢᱮ᱾ ᱡᱩᱫᱤᱢ ᱦᱟᱨᱟᱜᱼᱟ, ᱴᱷᱤᱠ ᱜᱮᱭᱟ, ᱡᱩᱫᱤᱢ ᱦᱟᱨᱟᱜᱼᱟ, ᱪᱤᱠᱟᱹᱛᱮᱢ ᱡᱤᱛᱠᱟᱹᱨᱚᱜᱼᱟ, ᱚᱱᱟ ᱵᱟᱠᱷᱨᱟ ᱪᱮᱥᱴᱟᱭ ᱢᱮ᱾ ᱟᱨ ᱟᱢ ᱫᱚᱢ ᱞᱟᱹᱭᱟ ᱯᱷᱩᱴᱵᱚᱞ ᱠᱷᱮᱞᱮᱢ ᱟᱬᱜᱚ ᱟᱠᱟᱱᱟ, ᱦᱟᱱᱛᱮ ᱨᱮᱢ ᱞᱟᱹᱭᱟ ᱱᱤᱜᱽᱨᱳ ᱵᱟᱞᱟ ᱠᱚ ᱦᱮᱡ ᱟᱠᱟᱱᱟ, ᱦᱟᱹᱱᱠᱩ ᱴᱤᱢ ᱫᱚ ᱱᱤᱜᱽᱨᱳ ᱠᱟᱱᱟ ᱠᱚ, ᱵᱟᱯᱟ ᱱᱤᱜᱽᱨᱳ᱾ ᱟᱫᱚ ᱵᱩᱴ ᱠᱚ ᱡᱷᱚᱛᱚ, ᱮᱝᱠᱞᱮᱴ ᱠᱚ ᱡᱷᱚᱛᱚ ᱵᱟᱹᱜᱤ ᱦᱚᱴᱚ ᱠᱟᱛᱮᱢ ᱫᱟᱹᱲᱟ, ᱵᱟᱹᱧ ᱫᱟᱲᱮᱭᱟᱜᱼᱟ ᱭᱟ ᱱᱤᱜᱽᱨᱳ ᱥᱟᱞᱟᱜ ᱫᱚ᱾ ᱚᱱᱠᱟ ᱫᱚ ᱵᱟᱭ ᱴᱷᱤᱠᱟᱭ᱾ ᱠᱷᱮᱞ ᱢᱮ, ᱢᱚᱭᱫᱟᱱ ᱨᱮ ᱟᱬᱜᱚᱱ ᱢᱮ, ᱱᱤᱜᱽᱨᱳ ᱵᱟᱞᱟ ᱥᱟᱞᱟᱜ ᱛᱟᱯᱟᱢ ᱢᱮ᱾ ᱯᱟᱞᱮ ᱪᱚᱝ ᱮᱢ ᱫᱟᱲᱮᱭᱟᱜᱼᱟ, ᱪᱮᱫ ᱜᱮᱨᱮᱱᱴᱤ ᱢᱮᱱᱟᱜᱼᱟ? ᱠᱷᱮᱞ ᱨᱮ ᱦᱟᱨ ᱡᱤᱛ ᱚᱠᱚᱭ ᱦᱚᱸ ᱜᱮᱨᱮᱱᱴᱤ ᱵᱟᱠᱚ ᱞᱟᱹᱭ ᱫᱟᱲᱮᱭᱟᱜᱼᱟ᱾ ᱦᱩᱭ ᱫᱟᱲᱮᱭᱟᱜ ᱟᱢ ᱫᱟᱲᱮᱭᱟᱜᱼᱟ᱾ ᱛᱚ ᱚᱱᱟ ᱯᱨᱚᱥᱮᱥ ᱛᱮ ᱠᱚᱲᱟ ᱠᱚᱧ ᱞᱟᱹᱭᱟᱫ ᱠᱚᱣᱟ, ᱢᱳᱴᱤᱵᱷᱮᱴ ᱠᱮᱫ ᱠᱚᱣᱟᱧ᱾ ᱤᱱᱟᱹ ᱛᱟᱭᱚᱢ ᱠᱚᱲᱟ ᱠᱚ ᱯᱩᱨᱟᱹ ᱠᱚ ᱥᱟᱯᱲᱟᱣ ᱮᱱᱟ᱾ ᱚᱱᱟ ᱠᱷᱟᱹᱛᱤᱨ ᱟᱞᱮ ᱱᱤᱛᱚᱜ ᱞᱟᱹᱲᱦᱟᱹᱭ ᱞᱮ ᱮᱛᱚᱦᱚᱵ ᱠᱟᱜᱼᱟ, ᱪᱷᱟᱹᱛᱤᱠ ᱵᱷᱟᱨᱥᱮᱥ ᱥᱟᱱᱛᱟᱲ᱾ ᱟᱞᱮ ᱴᱚᱞᱟ ᱨᱮ ᱚᱱᱟ ᱢᱟᱨᱮ ᱥᱚᱲᱚᱠ ᱛᱮᱦᱮᱧ ᱦᱟᱸᱜ ᱞᱮ ᱚᱰᱚᱠᱮᱜᱼᱟ᱾ ᱛᱤᱱᱟᱹᱜ ᱜᱟᱱ ᱯᱩᱞᱤᱥ ᱠᱚᱠᱚ ᱦᱤᱡᱩᱜ ᱠᱟᱱᱟ ᱥᱮ ᱵᱟᱝᱟ, ᱥᱮ ᱟᱹᱨᱟᱹᱭ ᱠᱚ, ᱥᱮ ᱛᱚᱦᱥᱤᱞᱫᱟᱨ ᱠᱚ, ᱥᱮ ᱚᱢᱤᱱ ᱠᱚ, ᱚᱠᱚᱭ ᱠᱚᱠᱚ ᱦᱤᱡᱩᱜ ᱠᱟᱱᱟ, ᱟᱞᱮ ᱦᱚᱸ ᱵᱟᱞᱮ ᱵᱟᱲᱟᱭᱟ᱾ ᱪᱤᱴᱷᱟ ᱢᱩᱛᱟᱵᱚᱠ ᱯᱨᱚᱥᱟᱥᱚᱱ ᱨᱮᱱᱟᱜ ᱡᱟᱦᱟᱸ ᱥᱤᱥᱴᱮᱢ ᱢᱮᱱᱟᱜ ᱠᱟᱜᱼᱟ, ᱯᱨᱚᱴᱳᱠᱚᱞ ᱢᱮᱱᱟᱜ ᱠᱟᱜᱼᱟ, ᱚᱱᱟ ᱦᱤᱥᱟᱹᱵ ᱛᱮ ᱚᱠᱚᱭ ᱠᱚᱠᱚ ᱦᱤᱡᱩᱜ ᱠᱟᱱᱟ, ᱚᱱᱟ ᱫᱚ ᱦᱟᱸᱜ ᱤᱧ ᱵᱟᱲᱟᱭ ᱦᱚᱪᱚ ᱯᱮ ᱛᱟᱵᱚᱱᱟ ᱱᱮᱠᱥᱴ ᱵᱷᱤᱰᱤᱭᱳ ᱨᱮ᱾ ᱛᱮᱦᱮᱧ ᱚᱠᱟ ᱞᱮᱠᱟ ᱢᱟᱯ ᱦᱩᱭᱩᱜ ᱠᱟᱱᱟ, ᱚᱱᱟ ᱠᱚ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱛᱚ ᱱᱚᱣᱟ ᱵᱷᱤᱰᱤᱭᱳ ᱨᱮᱫᱚ ᱱᱮᱜᱼᱮ ᱱᱤᱱᱟᱹᱜ ᱠᱟᱛᱷᱟ ᱜᱤᱧ ᱞᱟᱹᱭ ᱥᱚᱫᱚᱨᱟ᱾ ᱚᱥᱚᱢᱵᱷᱚᱵ ᱞᱮᱠᱟᱱ ᱡᱤᱱᱤᱥ ᱫᱚ ᱪᱮᱫ ᱦᱚᱸ ᱵᱟᱹᱱᱩᱜ ᱠᱟᱜᱼᱟ᱾ ᱪᱷᱩᱴᱟᱹᱜ ᱛᱟᱵᱚᱱ ᱯᱮ, ᱡᱩᱫᱤ ᱚᱠᱟ ᱴᱚᱞᱟ ᱠᱚᱨᱮ ᱚᱱᱠᱟᱱ ᱮᱴᱠᱮᱴᱚᱬᱮ ᱠᱚ ᱢᱮᱱᱟᱜ ᱠᱟᱜᱼᱟ᱾ ᱟᱨᱮ ᱵᱷᱟᱹᱭ, ᱥᱚᱨᱠᱟᱨᱟᱜ ᱡᱟᱭᱜᱟ ᱠᱟᱱᱟ, ᱥᱚᱨᱠᱟᱨᱟᱜ ᱡᱟᱭᱜᱟ ᱪᱮᱛᱟᱱ ᱨᱮ ᱫᱚ ᱡᱷᱚᱛᱚ ᱦᱚᱲᱟᱜ ᱚᱫᱷᱤᱠᱟᱨ ᱢᱮᱱᱟᱜ ᱠᱟᱜᱼᱟ᱾ ᱟᱢ ᱮᱠᱞᱟ ᱫᱚ ᱪᱮᱫᱟᱜ ᱮᱢ ᱦᱟᱢᱮᱴᱟ ᱥᱚᱨᱠᱟᱨᱟᱜ ᱡᱟᱭᱜᱟ ᱫᱚ? ᱛᱟᱯᱚᱨᱮ ᱚᱱᱟ ᱦᱩᱭᱩᱜ ᱠᱟᱱᱟ ᱥᱚᱲᱚᱠ ᱠᱟᱱᱟ, ᱦᱚᱨ ᱠᱟᱱᱟ᱾ ᱚᱱᱟ ᱦᱚᱨ ᱠᱟᱱᱟ, ᱦᱚᱨ ᱪᱮᱛᱟᱱ ᱨᱮ ᱟᱢᱮᱢ ᱚᱲᱟᱜ ᱠᱟᱣᱱᱟ, ᱦᱚᱨᱮᱢ ᱵᱞᱚᱠ ᱠᱟᱜᱼᱟ᱾ ᱟᱨ ᱱᱤᱛ ᱫᱚ ᱩᱱᱠᱩ ᱪᱷᱟᱹᱛᱤᱠ ᱠᱚ ᱰᱤᱢᱟᱱᱰᱮᱜᱼᱟ ᱪᱮᱫ? ᱦᱟᱱᱠᱟᱛᱮ ᱦᱚᱨ ᱛᱟᱦᱮᱸ ᱠᱟᱱᱟ, ᱚᱱᱠᱟ ᱛᱮᱜᱮ ᱦᱚᱨ ᱦᱩᱭ ᱦᱚᱪᱚᱱᱚᱜ, ᱢᱟᱱᱮ ᱟᱞᱮᱭᱟᱜ ᱡᱟᱭᱜᱟ ᱪᱮᱛᱟᱱ ᱛᱮ, ᱟᱞᱮᱭᱟᱜ ᱯᱟᱨᱥᱚᱱᱟᱞ ᱡᱟᱭᱜᱟ ᱚᱠᱟ, ᱚᱱᱠᱟᱛᱮ ᱦᱚᱨ ᱦᱩᱭ ᱦᱚᱪᱚᱱᱚᱜ, ᱩᱱᱠᱩ ᱠᱚ ᱰᱤᱢᱟᱱᱰᱮᱜᱼᱟ᱾ ᱯᱟᱨᱥᱚᱱᱟᱞ ᱡᱟᱭᱜᱟ ᱫᱚ ᱚᱠᱚᱭ ᱦᱚᱨ ᱦᱚᱪᱚ ᱟᱢᱟᱭ? ᱢᱟᱱᱮ 1 ᱵᱤᱛᱟᱹ, ᱢᱟᱱᱮ ᱡᱟᱭᱜᱟ ᱮᱢᱚᱜ ᱢᱩᱥᱠᱤᱞ ᱱᱤᱛᱟᱜ ᱡᱩᱜᱽ ᱨᱮ᱾ 1 ᱵᱤᱛᱟᱹ ᱦᱚᱸ ᱚᱠᱚᱭ ᱦᱚᱸ ᱵᱟᱠᱚ ᱮᱢᱚᱜ ᱠᱟᱱᱟ᱾ ᱟᱨ ᱟᱞᱮᱭᱟᱜ ᱢᱟ ᱚᱸᱰᱮ ᱢᱟ 8 ᱰᱮᱥᱤᱢᱤᱞ ᱢᱮᱱᱟᱜ ᱠᱟᱜᱼᱟ, 8 ᱰᱮᱥᱤᱢᱤᱞ ᱡᱟᱭᱜᱟ ᱫᱚ ᱚᱠᱚᱭ ᱟᱲᱟᱜ ᱢᱟᱭ? ᱚᱱᱟ ᱠᱷᱟᱹᱛᱤᱨ ᱱᱤᱛᱚᱜ ᱚᱱᱟ ᱨᱟᱴ ᱯᱟᱴ ᱞᱮ ᱜᱷᱮᱨᱟᱣ ᱠᱟᱜᱼᱟ, ᱨᱟᱴ ᱯᱟᱴ ᱞᱮ ᱜᱷᱮᱨᱟᱣ ᱠᱟᱜᱼᱟ᱾ ᱟᱹᱰᱤ ᱞᱚᱜᱚᱱ ᱦᱟᱸᱜ ᱚᱸᱰᱮ ᱚᱲᱟᱜ ᱞᱮ ᱵᱮᱱᱟᱣ ᱞᱟᱹᱜᱤᱫᱼᱟ᱾ ᱩᱱᱠᱩ ᱪᱷᱟᱹᱛᱤᱠ ᱠᱚ ᱞᱟᱹᱭᱮᱜᱼᱟ ᱚᱱᱠᱟ ᱛᱮᱜᱮ ᱠᱚ ᱦᱚᱨᱟᱣ, ᱵᱟᱞᱮ ᱦᱚᱨ ᱦᱚᱪᱚ ᱟᱠᱚ ᱠᱟᱱᱟ᱾ ᱱᱤᱛᱚᱜ ᱟᱞᱮ ᱚᱠᱟ ᱡᱮ ᱪᱷᱟᱹᱛᱤᱠ ᱠᱚ ᱚᱲᱟᱜ ᱯᱮᱨᱮᱡ ᱟᱠᱟᱫ, ᱚᱠᱟ ᱥᱮᱱ ᱛᱮᱠᱚ ᱵᱟᱹᱫᱽ ᱵᱟᱹᱭᱦᱟᱹᱲ ᱠᱟᱜᱼᱟ, ᱚᱱᱠᱟᱛᱮ ᱱᱤᱛᱚᱜ ᱦᱚᱨ ᱵᱟᱠᱷᱨᱟ ᱟᱨ ᱟᱞᱮ ᱦᱟᱸᱜ ᱞᱮ ᱪᱷᱩᱴᱟᱹᱣ ᱟᱠᱟᱱᱟ ᱡᱳᱨᱥᱳᱨ᱾ ᱟᱫᱚ ᱚᱠᱚᱭ ᱞᱮ ᱡᱤᱛᱠᱟᱹᱨᱚᱜ ᱠᱟᱱᱟ, ᱚᱠᱚᱭ ᱞᱮ ᱦᱟᱨᱟᱜ ᱠᱟᱱᱟ, ᱚᱱᱟ ᱫᱚ ᱦᱟᱸᱜ ᱵᱟᱞᱮ ᱵᱟᱲᱟᱭᱟ, ᱪᱮᱫᱟᱜ ᱥᱮ ᱟᱹᱰᱤ ᱥᱮᱫᱟᱭ ᱨᱮᱱᱟᱜ ᱠᱟᱛᱷᱟ ᱠᱟᱱᱟ ᱱᱚᱣᱟ ᱫᱚ, ᱟᱹᱰᱤ ᱥᱮᱫᱟᱭ ᱵᱨᱤᱴᱤᱥ ᱟᱢᱚᱞ ᱨᱮᱱᱟᱜ ᱥᱚᱲᱚᱠ ᱠᱟᱱᱟ ᱥᱮ᱾ ᱟᱫᱚ ᱠᱚ ᱚᱫᱷᱤᱠᱟᱨ ᱠᱟᱜᱼᱟ᱾ ᱟᱨ ᱟᱠᱚ ᱯᱟᱥᱴᱟ ᱨᱮ, ᱪᱷᱟᱹᱛᱤᱠ ᱯᱟᱥᱴᱟ ᱨᱮ ᱵᱟᱨᱭᱟ ᱯᱮᱭᱟ ᱩᱠᱤᱞ ᱢᱮᱱᱟᱜ ᱠᱟᱜ ᱠᱚᱣᱟ, ᱮᱰᱵᱷᱳᱠᱮᱴ ᱢᱮᱱᱟᱜ ᱠᱟᱜ ᱠᱚᱣᱟ᱾ ᱟᱞᱮ ᱯᱟᱥᱴᱟ ᱨᱮᱫᱚ ᱮᱰᱵᱷᱳᱠᱮᱴ ᱯᱷᱟᱰᱵᱷᱳᱠᱮᱴ ᱵᱟᱹᱱᱩᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱟᱞᱮ ᱯᱟᱥᱴᱟ ᱨᱮᱫᱚ ᱮᱠᱮᱱ ᱟᱵᱚ ᱥᱟᱱᱛᱟᱲ ᱦᱚᱲ ᱡᱟᱦᱟᱸ ᱜᱮ ᱦᱟᱸᱜ ᱠᱚ ᱚᱞ ᱯᱟᱲᱦᱟᱣ ᱟᱠᱟᱱᱟ ᱟᱨ ᱟᱞᱮ ᱞᱮᱠᱟᱱ ᱠᱚ ᱡᱩᱣᱟᱹᱱ ᱠᱚ ᱡᱟᱦᱟᱸᱭ ᱠᱚ ᱜᱨᱮᱡᱩᱭᱮᱥᱚᱱ ᱠᱚ ᱠᱚᱨᱟᱣ ᱧᱚᱜ ᱠᱟᱜᱼᱟ, ᱱᱚᱜᱼᱚᱭ ᱱᱚᱝᱠᱟᱱ ᱠᱚ ᱦᱟᱸᱜ ᱞᱮ ᱢᱮᱱᱟᱜ ᱠᱟᱜ ᱞᱮᱭᱟ᱾ ᱟᱫᱚ ᱧᱮᱞ ᱟᱵᱚᱱ ᱩᱱᱠᱩ ᱮᱰᱵᱷᱳᱠᱮᱴ ᱠᱚ ᱫᱟᱲᱮᱜ ᱠᱟᱱᱟ ᱥᱮ ᱟᱞᱮ ᱞᱮ ᱫᱟᱲᱮᱜ ᱠᱟᱱᱟ, ᱚᱱᱟ ᱵᱟᱞᱮ ᱵᱟᱲᱟᱭᱟ᱾ ᱢᱮᱱᱠᱷᱟᱱ ᱟᱞᱮᱭᱟᱜ ᱥᱤᱥᱴᱮᱢ ᱫᱚ ᱚᱱᱮ ᱪᱷᱩᱴᱟᱹᱣ ᱟᱠᱟᱱ ᱨᱮᱜᱮ ᱦᱟᱸᱜ ᱞᱮ ᱛᱟᱦᱮᱱᱟ ᱛᱤᱱ ᱵᱷᱳᱨ ᱵᱟᱞᱮ ᱫᱟᱲᱮᱜ ᱠᱟᱱᱟ᱾ ᱡᱩᱫᱤ ᱵᱟᱠᱚ ᱟᱲᱟᱜᱮᱫ ᱜᱮᱭᱟ, ᱴᱷᱤᱠ ᱜᱮᱭᱟ, ᱵᱟᱠᱚ ᱟᱲᱟᱜᱮᱫ ᱜᱮᱭᱟ, ᱴᱷᱤᱠ ᱜᱮᱭᱟ, ᱟᱭᱢᱟ ᱜᱟᱱ ᱯᱨᱚᱥᱮᱥ ᱢᱮᱱᱟᱜ ᱠᱟᱜᱼᱟ᱾ ᱡᱮ ᱢᱤᱫᱴᱮᱱ ᱢᱚᱱᱮ ᱠᱮᱴᱮᱡ ᱞᱮᱠᱟᱱ ᱤᱭᱟᱹ, ᱦᱮᱸ, ᱵᱟᱹᱧ ᱫᱟᱲᱮᱭᱟᱜᱼᱟ, ᱱᱩᱠᱩ ᱫᱚ ᱮᱰᱵᱷᱳᱠᱮᱴ ᱰᱤᱯᱟᱨᱴᱢᱮᱱᱴ ᱠᱟᱱᱟ ᱠᱚ, ᱡᱷᱚᱛᱚ ᱩᱠᱤᱞ ᱢᱮᱱᱟᱜ ᱠᱚᱣᱟ, ᱪᱷᱟᱹᱛᱤᱠ ᱥᱟᱞᱟᱜ ᱵᱟᱹᱧ ᱫᱟᱲᱮᱭᱟᱜᱼᱟ, ᱚᱱᱟ ᱫᱚ ᱵᱟᱭ ᱴᱷᱤᱠ ᱠᱟᱱᱟ᱾ ᱞᱟᱹᱲᱦᱟᱹᱭᱚᱜ ᱢᱮ ᱵᱷᱟᱹᱭ, ᱞᱟᱹᱲᱦᱟᱹᱭ ᱠᱟᱛᱮᱫ ᱛᱤᱱᱨᱮᱢ ᱦᱟᱨᱟᱜᱼᱟ, ᱪᱤᱠᱟᱹᱛᱮᱢ ᱦᱟᱨᱟᱭᱮᱱᱟ, ᱪᱤᱠᱟᱹᱛᱤᱧ ᱫᱟᱲᱮᱭᱟᱜᱼᱟ, ᱚᱱᱟ ᱵᱟᱠᱷᱨᱟ ᱪᱮᱥᱴᱟᱭ ᱢᱮ᱾ ᱵᱚᱨᱚᱝ ᱠᱮᱥ ᱠᱟᱥ ᱪᱟᱹᱞᱩ ᱦᱚᱪᱚᱱᱚᱜ, ᱠᱮᱥ ᱪᱟᱹᱞᱩᱜᱼᱟ, ᱥᱤᱵᱤᱞ ᱠᱳᱨᱴ ᱨᱮ ᱠᱮᱥ ᱪᱟᱹᱞᱩᱜᱼᱟ, ᱤᱱᱟᱹ ᱯᱚᱨᱮ ᱦᱟᱭ ᱠᱳᱨᱴ ᱛᱮᱵᱚᱱ ᱥᱮᱱᱚᱜᱼᱟ, ᱦᱟᱭ ᱠᱳᱨᱴ ᱠᱷᱚᱱ ᱥᱩᱯᱨᱤᱢ ᱠᱳᱨᱴ ᱵᱚᱱ ᱥᱮᱱᱚᱜᱼᱟ᱾ ᱪᱮᱫ ᱵᱚᱛᱚᱨ ᱠᱟᱛᱮ ᱫᱚ ᱵᱟᱝ ᱜᱟᱱᱚᱜᱼᱟ᱾ ᱡᱮᱛᱮᱢ ᱵᱚᱛᱚᱨᱚᱜᱼᱟ, ᱩᱱᱟᱹᱜ ᱮ ᱠᱷᱟᱵᱞᱟᱣ ᱢᱮᱭᱟᱭ ᱱᱩᱭ ᱪᱷᱟᱹᱛᱤᱠ ᱫᱚ, ᱱᱚᱝᱠᱟᱱᱤᱡ ᱠᱟᱱᱟᱭ᱾ ᱟᱞᱚᱢ ᱵᱚᱛᱚᱨᱚᱜᱼᱟ ᱵᱚᱭᱦᱟ ᱱᱚᱣᱟ ᱡᱩᱜᱽ ᱨᱮᱫᱚ᱾ ᱚᱱᱟ ᱠᱷᱟᱹᱛᱤᱨ ᱤᱧ ᱞᱟᱹᱭᱟ, ᱚᱞ ᱯᱟᱲᱦᱟᱜ ᱛᱟᱵᱚᱱ ᱯᱮ᱾ ᱚᱞ ᱯᱟᱲᱦᱟᱣ ᱛᱮ ᱡᱩᱫᱤ ᱵᱚᱱ ᱥᱤᱠᱷᱱᱟᱹᱛᱚᱜᱼᱟ, ᱠᱤᱪᱷᱤ ᱜᱟᱱ ᱟᱭᱰᱤᱭᱟ ᱦᱮᱡ ᱟᱵᱚᱱᱟ ᱵᱚᱦᱚᱜ ᱨᱮ, ᱠᱤᱪᱷᱤ ᱜᱟᱱ ᱟᱹᱭᱤᱱ ᱠᱟᱹᱱᱩᱱ ᱵᱤᱥᱚᱭ ᱛᱮᱵᱚᱱ ᱵᱟᱲᱟᱭ ᱫᱟᱲᱮᱭᱟᱜᱼᱟ᱾ ᱟᱨ ᱡᱩᱫᱤ ᱚᱞ ᱯᱟᱲᱦᱟᱣ ᱵᱟᱝ ᱠᱟᱛᱮ ᱦᱟᱺᱰᱤ ᱯᱟᱹᱨᱣᱟᱹ ᱨᱮᱜᱮ ᱵᱚᱱ ᱩᱱᱩᱢ ᱠᱚᱜᱼᱟ ᱥᱮ, ᱱᱚᱜᱼᱚ ᱱᱚᱝᱠᱟ ᱪᱷᱟᱹᱛᱤᱠ ᱫᱚ ᱨᱮᱡ ᱤᱫᱤ ᱵᱚᱱᱟ ᱠᱚ ᱡᱚᱛᱚᱱᱟᱜ᱾ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱚᱱᱟ ᱚᱠᱟ ᱞᱮᱠᱟ ᱰᱤᱢᱟᱨᱠᱮᱥᱚᱱ ᱦᱩᱭᱩᱜ ᱠᱟᱱᱟ, ᱥᱟᱱᱟᱢ ᱞᱮᱠᱟᱱᱟᱜ ᱤᱧ ᱵᱟᱲᱟᱭ ᱦᱚᱪᱚ ᱯᱮ ᱛᱟᱵᱚᱱᱟ᱾ ᱜᱟᱯᱟ ᱦᱟᱸᱜ ᱤᱧ ᱟᱹᱜᱩᱭᱟ ᱚᱱᱟ ᱵᱷᱤᱰᱤᱭᱳ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾